ᱦᱮᱞᱳ ᱯᱷᱨᱮᱱᱰᱥ, ᱥᱟᱱᱟᱢ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱩᱭᱩᱜ ᱠᱟᱱᱟ, ᱛᱤᱱᱟᱹᱜ ᱛᱟᱹᱨᱤᱠᱷ ᱠᱟᱱᱟ? ᱛᱤᱱᱟᱹᱜ ᱛᱟᱹᱨᱤᱠᱷ? ᱛᱚ ᱛᱮᱦᱮᱧ ᱫᱚ ᱱᱟᱦᱟᱜ 20 ᱚᱜᱚᱥᱴ ᱠᱟᱱᱟ ᱱᱟᱦᱟᱜ, ᱟᱨ ᱚᱰᱚᱠ ᱟᱠᱟᱱᱟᱞᱮ ᱛᱮᱦᱮᱧ ᱫᱚ ᱱᱟᱦᱟᱜ ᱟᱞᱮ ᱠᱟᱹᱴᱤᱡ ᱪᱩᱞᱩᱝ ᱴᱤᱵᱷᱤ ᱫᱚᱠᱟᱱ ᱛᱮ ᱱᱟᱦᱟᱜ, ᱟᱨ ᱴᱤᱵᱷᱤ ᱞᱮ ᱠᱤᱨᱤᱧᱟᱞᱮ ᱢᱚᱱᱮᱭᱮᱫᱼᱟ ᱞᱮ᱾ ᱛᱚ ᱟᱞᱮᱭᱟᱜ ᱴᱤᱵᱷᱤ ᱢᱟ ᱠᱷᱟᱨᱟᱯ ᱟᱠᱟᱱᱟ, ᱛᱚ ᱚᱱᱟᱜᱮ ᱱᱟᱦᱟᱜ ᱚᱱᱟ ᱴᱤᱵᱷᱤ ᱱᱟᱦᱟᱜ ᱞᱮ ᱡᱩᱛᱨᱟᱹᱣ ᱦᱚᱪᱚ ᱛᱚᱨᱟᱭᱟ ᱚᱱᱛᱮ ᱠᱷᱚᱱᱟᱜ, ᱟᱨ ᱡᱩᱫᱤ ᱱᱟᱦᱟᱜ ᱵᱟᱭ ᱡᱩᱛᱨᱟᱹᱜᱼᱟ ᱚᱱᱟ ᱴᱤᱵᱷᱤ ᱛᱟᱞᱮ ᱡᱟᱦᱟᱸ ᱠᱷᱟᱨᱟᱯ ᱟᱠᱟᱱᱟ, ᱟᱨ ᱡᱩᱫᱤ ᱚᱱᱟ ᱴᱷᱤᱠᱚᱜ ᱠᱷᱟᱱ ᱫᱚ ᱚᱱᱟᱜᱮ ᱱᱟᱦᱟᱜ ᱞᱮ ᱟᱹᱜᱩᱭᱟ, ᱡᱩᱫᱤ ᱵᱟᱭ ᱴᱷᱤᱠᱚᱜᱼᱟ ᱚᱱᱟ ᱴᱤᱵᱷᱤ ᱛᱟᱞᱮ, ᱮᱱᱠᱷᱟᱱ ᱫᱚ ᱟᱨ ᱢᱤᱫᱴᱟᱝ ᱱᱟᱣᱟᱱᱟᱜ ᱴᱤᱵᱷᱤ ᱞᱮ ᱟᱹᱜᱩ ᱠᱟᱛᱮ ᱞᱮ ᱦᱤᱡᱩᱜᱼᱟ᱾ ᱛᱚ ᱚᱱᱟ ᱫᱚᱠᱟᱱ ᱜᱮ ᱱᱟᱦᱟᱜ ᱞᱮ ᱪᱟᱞᱟᱜ ᱠᱟᱱᱟ ᱱᱤᱛᱚᱝ᱾ ᱟᱨ ᱪᱚᱞᱚ ᱢᱟᱲᱟᱝ ᱥᱮᱫ ᱱᱟᱜ ᱵᱷᱤᱰᱤᱭᱳ ᱨᱮ ᱛᱟᱦᱮᱱ ᱯᱮ ᱛᱟᱵᱚ ᱫᱚ᱾ ᱟᱨ ᱱᱚᱣᱟ ᱛᱟᱨᱟ ᱧᱮᱞ ᱫᱟᱲᱮᱭᱟᱜ ᱠᱟᱱᱟ ᱯᱮ ᱱᱟᱦᱟᱜ, ᱱᱤᱛᱚᱝ ᱱᱚᱣᱟ ᱦᱟᱡᱵᱮᱱᱰ ᱛᱟᱹᱠᱤᱱ ᱠᱤᱱ ᱚᱪᱚᱜᱮᱜᱼᱟ ᱴᱤᱵᱷᱤ᱾ ᱮᱠᱪᱩᱭᱮᱞᱤ ᱱᱚᱣᱟ ᱛᱟᱞᱮ ᱠᱷᱟᱨᱟᱯ ᱟᱠᱟᱱᱟ, ᱟᱨ ᱢᱟᱱᱮ ᱵᱟᱭ ᱧᱮᱞᱚᱜ ᱠᱟᱱᱟ ᱛᱟᱞᱮ ᱯᱩᱨᱟᱹ ᱡᱳᱨ ᱡᱟᱨ ᱨᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱧᱮᱞ ᱫᱟᱲᱮᱭᱟᱜ ᱠᱟᱱᱟ ᱯᱮ ᱱᱤᱛᱚᱝ ᱥᱮᱱ ᱦᱩᱭᱩᱜ ᱠᱟᱱᱟ ᱱᱟᱦᱟᱜ᱾ ᱟᱨ ᱛᱮᱦᱮᱧ ᱫᱚ ᱵᱟᱭ ᱫᱟᱜ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱮᱱᱟᱝ ᱛᱟᱦᱮᱸ ᱫᱚ ᱠᱟᱹᱴᱤᱡ ᱠᱟᱹᱴᱤᱡ ᱫᱟᱜ ᱧᱚᱜ ᱞᱟᱭ, ᱟᱨ ᱱᱤᱛᱚᱝ ᱫᱚ ᱯᱩᱨᱟᱹ ᱯᱷᱩᱨᱪᱟᱹ ᱟᱠᱟᱫᱼᱟ, ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱱᱮ ᱠᱞᱤᱱ ᱜᱮᱭᱟ, ᱨᱤᱢᱤᱞ ᱦᱚᱸ ᱵᱟᱭ ᱨᱟᱠᱟᱵ ᱟᱠᱟᱫᱼᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱤᱛᱚᱜ ᱞᱮ ᱦᱮᱡ ᱥᱮᱴᱮᱨ ᱟᱠᱟᱱᱟ ᱢᱚᱦᱟᱵᱤᱨ ᱫᱚᱠᱟᱱ᱾ ᱟᱨ ᱱᱚᱰᱮ ᱫᱚ ᱱᱟᱦᱟᱜ ᱱᱤᱛᱚᱝ ᱴᱤᱵᱷᱤ ᱱᱟᱦᱟᱜ ᱞᱮ ᱮᱢ ᱦᱚᱴᱚ ᱠᱟᱜᱼᱟ, ᱱᱚᱰᱮ ᱜᱮ ᱱᱟᱦᱟᱜ ᱠᱚ ᱡᱩᱛᱨᱟᱹᱣᱟ ᱴᱤᱵᱷᱤ᱾ ᱟᱨ ᱱᱚᱰᱮ ᱫᱚ ᱨᱟᱹᱯᱩᱫ ᱡᱤᱱᱤᱥ ᱠᱚᱜᱮ ᱠᱚ ᱥᱟᱡᱟᱣᱟ ᱡᱚᱛᱚᱣᱟᱜ, ᱡᱮᱛᱮ ᱠᱤ ᱞᱮᱯᱴᱚᱯ, ᱠᱚᱢᱯᱤᱭᱩᱴᱟᱨ, ᱴᱤᱵᱷᱤ᱾ ᱟᱨ ᱱᱤᱛᱚᱜ ᱱᱟᱦᱟᱜ ᱱᱚᱰᱮ ᱵᱟᱨᱥᱤᱧ ᱯᱮ ᱫᱤᱱ ᱱᱟᱦᱟᱜ ᱦᱩᱭᱩᱜᱼᱟ ᱱᱟᱦᱟᱜ ᱴᱤᱵᱷᱤ ᱛᱟᱞᱮ, ᱟᱨ ᱤᱱᱟᱹ ᱛᱟᱭᱚᱢ ᱛᱮ ᱱᱟᱦᱟᱜ ᱤᱫᱤᱭᱟᱞᱮ᱾ ᱟᱨ ᱧᱮᱞ ᱦᱩᱭᱩᱜᱼᱟ ᱱᱟᱦᱟᱜ ᱴᱷᱤᱠ ᱟᱠᱟᱱᱟ ᱪᱮ ᱵᱟᱝᱟ᱾ ᱵᱟᱨᱥᱤᱧ ᱯᱮ ᱫᱤᱱ ᱯᱚᱨᱮ ᱠᱚᱞ ᱠᱟᱛᱮ ᱱᱟᱦᱟᱜ ᱞᱟᱹᱭ ᱟᱞᱮᱭᱟ᱾ ᱟᱨ ᱦᱟᱡᱵᱮᱱᱰ ᱛᱟᱹᱠᱤᱱ ᱠᱤᱱ ᱵᱚᱞᱚ ᱟᱠᱟᱱᱟ ᱚᱸᱰᱮ, ᱟᱨ ᱴᱤᱵᱷᱤ ᱠᱤᱱ ᱮᱢ ᱦᱚᱴᱚ ᱠᱟᱜ ᱠᱟᱱᱟ ᱱᱟᱦᱟᱜ᱾ ᱟᱹᱞᱤᱧ ᱫᱚ ᱱᱚᱛᱮ ᱞᱤᱧ ᱛᱤᱸᱜᱩ ᱟᱠᱟᱱᱟ ᱵᱟᱦᱨᱮ ᱥᱮᱫ ᱨᱮ᱾ ᱟᱨ ᱱᱤᱛᱚᱜ ᱞᱮ ᱥᱮᱴᱮᱨ ᱟᱠᱟᱱᱟ ᱱᱚᱣᱟ BMC Bhabani ᱢᱚᱞ ᱛᱮ ᱱᱟᱦᱟᱜ᱾ ᱟᱨ ᱱᱤᱛᱚᱜ ᱱᱚᱰᱮ ᱜᱮ ᱱᱟᱦᱟᱜ ᱴᱤᱵᱷᱤ ᱱᱟᱦᱟᱜ ᱞᱮ ᱧᱮᱞᱟ᱾ ᱟᱨ ᱚᱱᱟ ᱴᱤᱵᱷᱤ ᱫᱚ ᱱᱟᱦᱟᱜ ᱚᱸᱰᱮ ᱡᱩᱛᱨᱟᱹᱣ ᱞᱮ ᱤᱫᱤ ᱦᱚᱴᱚ ᱠᱟᱫᱟ᱾ ᱛᱚ ᱮᱱ ᱨᱮᱦᱚᱸ ᱛᱮᱦᱮᱧ ᱠᱟᱹᱴᱤᱡ ᱴᱤᱵᱷᱤ ᱱᱟᱦᱟᱜ ᱞᱮ ᱧᱮᱞ ᱠᱟᱛᱮ ᱞᱮ ᱪᱟᱞᱟᱜᱼᱟ, ᱛᱤᱱᱟᱹᱜ ᱛᱤᱱᱟᱹᱜ ᱠᱚ ᱫᱟᱢ ᱟᱠᱟᱫ, ᱪᱮᱫ ᱞᱮᱠᱟᱱᱟᱜ᱾ ᱛᱚ ᱟᱨ ᱱᱚᱰᱮ ᱛᱤᱱᱟᱹᱜ ᱥᱚᱠᱛᱚ ᱢᱟᱱᱮ ᱜᱟᱹᱰᱤ ᱯᱟᱨᱠᱤᱝ ᱠᱟᱜᱼᱟ ᱠᱚ, ᱯᱩᱨᱟᱹ ᱢᱟᱱᱮ ᱨᱮᱰᱮᱫ ᱯᱮᱰᱮᱫ ᱠᱚ ᱯᱟᱨᱠᱤᱝ ᱦᱚᱪᱚ ᱠᱮᱫ ᱞᱮᱭᱟ ᱜᱟᱹᱰᱤ ᱠᱚ᱾ ᱧᱮᱞ ᱫᱟᱲᱮᱭᱟᱜ ᱠᱟᱱᱟ ᱛᱤᱱᱟᱹᱜ ᱦᱩᱰᱤᱧ ᱦᱩᱰᱤᱧ, ᱢᱟᱱᱮ ᱪᱷᱳᱴᱳ ᱪᱷᱳᱴᱳ ᱜᱮᱯᱥ ᱢᱮᱱᱟᱜᱼᱟ, ᱦᱩᱰᱤᱧ ᱦᱩᱰᱤᱧ ᱜᱮᱭᱟ᱾ ᱟᱨ ᱥᱚᱠᱛᱚ ᱠᱚ ᱵᱷᱤᱲᱚ ᱟᱠᱟᱱᱟ ᱱᱚᱰᱮ᱾ ᱛᱟᱠᱚ ᱩᱞᱦᱮ ᱫᱤᱭᱚ, ᱩᱞᱦᱮ᱾ ᱩᱱᱤ ᱦᱚᱸ ᱟᱬᱜᱚ ᱠᱟᱭ ᱩᱱᱤ ᱵᱟᱰᱟᱭᱟ᱾ ᱱᱤᱛᱚᱜ ᱱᱚᱰᱮ ᱫᱮᱡᱚᱜ ᱞᱟᱹᱜᱤᱫ ᱛᱮ ᱱᱟᱜ ᱨᱟᱜᱟᱭ, ᱢᱟᱱᱮ ᱢᱤᱫ ᱞᱮᱛᱟᱲ ᱫᱮᱡᱚᱜ ᱥᱟᱱᱟᱭᱟ, ᱟᱬᱜᱚᱱᱟᱭ ᱨᱟᱠᱟᱵᱟᱭ, ᱟᱬᱜᱚᱱᱟᱭ ᱨᱟᱠᱟᱵᱟᱭ᱾ ᱟᱨ ᱱᱤᱛᱚᱜ ᱱᱟᱦᱟᱜ ᱱᱚᱜᱼᱚᱭ ᱛᱚᱨᱟ ᱦᱮᱡ ᱥᱮᱴᱮᱨ ᱮᱱᱟ ᱱᱟᱦᱟᱜ ᱞᱮ᱾ ᱱᱚᱣᱟ ᱫᱚ ᱦᱩᱭᱩᱜ ᱠᱟᱱᱟ ᱴᱤᱵᱷᱤ ᱫᱚᱠᱟᱱ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱮᱠᱪᱩᱭᱮᱞᱤ ᱟᱞᱮ ᱡᱟᱦᱟᱸ ᱚᱱᱟ ᱢᱚᱞ ᱞᱮ ᱪᱟᱞᱟᱣ ᱞᱮᱱᱟ ᱛᱟᱦᱮᱸ ᱫᱚ, BMC Bhabani ᱢᱚᱞ, ᱚᱸᱰᱮ ᱫᱚ ᱪᱮᱫ ᱫᱚᱠᱟᱱ ᱦᱚᱸ ᱵᱟᱹᱪᱩᱜ ᱟᱹᱱᱤᱡ, ᱱᱤᱛᱚᱜ ᱡᱚᱛᱚ ᱠᱚ ᱨᱟᱹᱯᱩᱫ ᱪᱟᱵᱟ ᱟᱠᱟᱜᱼᱟ᱾ ᱟᱨ ᱥᱟᱡᱟᱣᱮᱫᱼᱟ ᱠᱚ ᱯᱟᱞᱮᱱ ᱦᱟᱸᱜ, ᱟᱨ ᱠᱟᱴᱷᱚ ᱠᱟᱹᱢᱤ ᱠᱚ ᱪᱟᱹᱞᱩ ᱟᱠᱟᱱᱟ ᱯᱩᱨᱟᱹ᱾ ᱟᱨ ᱚᱱᱟ ᱯᱷᱨᱚᱱᱴ ᱨᱮᱜᱮ ᱱᱚᱣᱟ LG company ᱨᱮᱱᱟᱜ ᱱᱚᱰᱮ ᱢᱮᱱᱟᱜᱼᱟ ᱴᱤᱵᱷᱤ ᱫᱚᱠᱟᱱ, ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱟᱹᱰᱤ ᱵᱮᱥ ᱵᱮᱥ ᱴᱤᱵᱷᱤ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱯᱮ ᱱᱚᱜᱼᱚᱭ ᱛᱟᱨᱟ᱾ ᱟᱨ ᱱᱚᱰᱮᱱᱟᱜ ᱫᱟᱢ ᱠᱚᱦᱚᱸ ᱱᱚᱣᱟ ᱢᱟᱨᱟᱝ ᱴᱤᱵᱷᱤ ᱨᱮᱱᱟᱜ ᱫᱚ ᱰᱷᱮᱨ ᱰᱷᱮᱨ ᱜᱮᱭᱟ᱾ ᱟᱨ ᱟᱫᱷᱟ ᱢᱮᱱᱟᱜ ᱜᱮᱭᱟ ᱚᱱᱠᱟ 50,000, 60,000, 30-40 ᱦᱟᱡᱟᱨ ᱵᱟᱞᱟ ᱢᱮᱱᱟᱜᱼᱟ ᱱᱚᱰᱮ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱧᱮᱞᱚᱜ ᱠᱟᱱᱟ ᱴᱤᱵᱷᱤ᱾ ᱟᱨ ᱱᱚᱰᱮ ᱱᱚᱣᱟ ᱫᱚᱠᱟᱱ ᱨᱮ ᱯᱷᱨᱤᱡᱽ ᱠᱚ ᱢᱮᱱᱟᱜᱼᱟ ᱟᱨ ᱮᱥᱤ ᱫᱚᱠᱟᱱ ᱠᱚ ᱢᱮᱱᱟᱜᱼᱟ ᱱᱚᱰᱮ᱾ ଏଗୁଡ଼ା କେତେ କି ଏଗୁଡ଼ାକ? ସେଟା 55 ଇଞ୍ଚେସ୍ ଅଛି, 55,000 ଅଛି। 55,000। ଆଉ ଏଇଟା, ଏଇଟା? ତାହେଲେ 43 ଇଞ୍ଚେସ୍ ଅଛି, ସେଟା 44,000 ଅଛି। 44,000। ଏ ଲାଇନଟା ସେତିକି? ନାଇଁ। ଅଲଗା ଅଲଗା। ଦେଖୁଛନ୍ତି 40,000 ଆସିବ, ତଳଟା ହେଲେ 39,000। ଆଚ୍ଛା। 50,000 ᱛᱮᱦᱮᱧ ᱫᱷᱟᱹᱵᱤᱡ ᱚᱯᱷᱟᱨ ᱪᱟᱹᱞᱩ ᱞᱮᱱᱟ ᱛᱟᱦᱮᱸ ᱫᱚ, 3 ᱵᱚᱨᱥᱚ ᱯᱟᱭ ᱜᱮᱨᱮᱱᱴᱤ ᱱᱚᱣᱟ ᱫᱚ ᱛᱟᱦᱮᱸ ᱫᱚ᱾ ᱛᱚ ᱛᱮᱦᱮᱧ ᱫᱚ ᱦᱟᱯᱮ, ᱛᱮᱦᱮᱧ ᱫᱚ ᱵᱟᱞᱮ ᱤᱫᱤᱭᱟ, ᱟᱨ ᱢᱤᱫ ᱫᱤᱱ ᱟᱞᱮ ᱦᱤᱡᱩᱜᱼᱟ ᱤᱫᱤ᱾ ᱴᱷᱤᱠ ᱟᱪᱷᱮ᱾ ᱚᱱᱟ ᱡᱩᱛᱨᱟᱹᱣ ᱮᱢ ᱟᱠᱟᱱᱟ᱾ ᱛᱚ ᱱᱟᱦᱟᱜ ᱚᱲᱟᱜ ᱥᱮᱫ ᱜᱮ ᱨᱩᱣᱟᱹᱲ ᱠᱟᱱᱟ ᱱᱟᱦᱟᱜ ᱞᱮ᱾ ᱮᱠᱪᱩᱭᱮᱞᱤ ᱱᱚᱰᱮ ᱪᱮᱫ ᱪᱤᱠᱟᱹ ᱟᱠᱟᱱᱟ ᱥᱮ, ᱱᱚᱣᱟ ᱢᱚᱞ ᱨᱮ ᱢᱟᱱᱮ ᱫᱚᱠᱟᱱ ᱠᱚ ᱟᱹᱰᱤ ᱜᱟᱱ ᱵᱚᱱᱫ ᱤᱫᱤ ᱟᱠᱟᱫᱼᱟ ᱠᱚ, ᱴᱤᱵᱷᱤ ᱫᱚᱠᱟᱱ ᱦᱚᱸ ᱵᱟᱞᱮ ᱧᱟᱢ ᱞᱟᱜᱼᱟ ᱮᱠᱪᱩᱭᱮᱞᱤ᱾ ᱟᱨ ᱵᱟᱦᱨᱮ ᱨᱮᱞᱮ ᱪᱟᱞᱟᱣᱮᱱᱟ ᱟᱨ ᱚᱸᱰᱮ ᱴᱤᱵᱷᱤ ᱠᱚᱞᱮ ᱧᱮᱞ ᱵᱟᱲᱟ ᱠᱮᱜᱼᱟ᱾ ᱛᱚ ᱱᱤᱛᱚᱜ ᱢᱟ ᱚᱱᱟ ᱡᱩᱛᱨᱟᱹ ᱞᱮ ᱮᱢ ᱟᱠᱟᱜᱼᱟ, ᱮᱱᱠᱷᱟᱱ ᱫᱚ ᱚᱱᱟ ᱴᱷᱤᱠ ᱞᱮᱱ ᱜᱮ ᱱᱟᱦᱟᱜ, ᱡᱩᱫᱤ ᱵᱟᱭ ᱴᱷᱤᱠᱚᱜᱼᱟ, ᱮᱱᱠᱷᱟᱱ ᱫᱚ ᱱᱟᱦᱟᱜ ᱦᱤᱡᱩᱜ ᱟᱞᱮ ᱟᱨ ᱫᱚᱲᱦᱟ ᱴᱤᱵᱷᱤ ᱤᱫᱤ᱾ ᱱᱤᱛᱚᱜ ᱱᱟᱦᱟᱜ ᱟᱞᱮ ᱢᱮᱱᱟᱜ ᱞᱮᱭᱟ ᱰᱚᱢᱲᱟ ᱪᱚᱠᱚ ᱨᱮ, ᱟᱨ ᱱᱤᱛᱚᱜ ᱪᱟᱞᱟᱜ ᱠᱟᱱᱟᱞᱮ ᱯᱚᱴᱤᱭᱟ, ᱟᱨ ᱚᱸᱰᱮ ᱜᱮ ᱱᱟᱦᱟᱜ ᱠᱟᱹᱴᱤᱡ ᱰᱤᱱᱟᱨ ᱡᱚᱜᱟ ᱱᱟᱦᱟᱜ ᱞᱮ᱾ ᱤᱨᱤᱞ ᱠᱩᱲᱤ ᱛᱟᱹᱠᱤᱱ ᱟᱨᱦᱚᱸ ᱟᱨ ᱵᱟᱨᱭᱟ ᱠᱤᱱ ᱦᱤᱡᱩᱜ ᱠᱟᱱᱟ ᱱᱟᱦᱟᱜ ᱦᱟᱱᱛᱮ ᱠᱷᱚᱱᱟᱜ, ᱟᱨ ᱚᱠᱚᱭ ᱛᱟᱹᱠᱤᱱ ᱠᱤᱱ ᱦᱤᱡᱩᱜ ᱠᱟᱱᱟ ᱫᱮᱠᱷᱟᱣ ᱟᱯᱮᱭᱟᱞᱤᱧ ᱱᱟᱦᱟᱜ, ᱢᱟᱲᱟᱝ ᱥᱮᱫ ᱵᱷᱤᱰᱤᱭᱳ ᱨᱮ ᱛᱟᱦᱮᱱ ᱯᱮ ᱛᱟᱵᱚ᱾ ᱟᱨ ᱚᱸᱰᱮ ᱱᱟᱦᱟᱜ ᱪᱮᱫ ᱠᱚ ᱱᱟᱦᱟᱜ ᱞᱮ ᱪᱮᱠᱟᱭᱟ ᱫᱮᱠᱷᱟᱣ ᱟᱯᱮᱭᱟᱞᱤᱧ, ᱢᱟᱲᱟᱝ ᱥᱮᱫ ᱵᱷᱤᱰᱤᱭᱳ ᱨᱮ ᱛᱟᱦᱮᱱ ᱯᱮ ᱛᱟᱵᱚᱱ ᱱᱟᱦᱟᱜ᱾ ᱦᱮᱸ, ᱱᱤᱠᱤ ᱟᱨ ᱱᱤᱥᱤ ᱟᱱᱴᱤ᱾ ᱭᱮᱥ᱾ ᱛᱚ ᱩᱱᱠᱤᱱ ᱜᱮ ᱱᱟᱦᱟᱜ ᱠᱤᱱ ᱦᱤᱡᱩᱜᱼᱟ᱾ ᱛᱚ ᱪᱚᱞᱚ, ᱧᱮᱞ ᱫᱟᱲᱮᱭᱟᱜ ᱠᱟᱱᱟ ᱯᱮ ᱱᱟᱦᱟᱜ, ᱯᱷᱩᱰ ᱠᱳᱨᱴ ᱥᱮᱴᱮᱨ ᱟᱠᱟᱱᱟ ᱱᱟᱦᱟᱜ ᱞᱮ ᱱᱚᱰᱮ᱾ ᱟᱨ ᱱᱤᱛᱚᱜ ᱱᱟᱦᱟᱜ ᱱᱚᱰᱮ ᱜᱮ ᱱᱟᱦᱟᱜ ᱰᱤᱱᱟᱨ ᱱᱟᱦᱟᱜ ᱡᱚᱢ ᱦᱩᱭᱩᱜᱼᱟ᱾ ᱛᱚ ᱰᱤᱱᱟᱨ ᱱᱟᱦᱟᱜ ᱪᱮᱫ ᱠᱚᱞᱮ ᱤᱫᱤᱭᱟ ᱫᱮᱠᱷᱟᱣ ᱟᱯᱮᱭᱟᱞᱤᱧ᱾ ᱱᱤᱠᱤ ᱟᱱᱴᱤ ᱟᱨ ᱱᱤᱥᱤ ᱟᱱᱴᱤ ᱢᱮᱱᱟᱜᱼᱟ᱾ ᱟᱥᱤᱵᱮ, ᱵᱟᱹᱠᱤᱱ ᱦᱮᱡ ᱟᱠᱟᱱᱟ ᱱᱟᱦᱟᱜ, ᱩᱱᱠᱤᱱ ᱫᱚ ᱩᱱᱠᱤᱱ ᱞᱮ ᱣᱮᱴ ᱠᱤᱱᱟ, ᱦᱤᱡᱩᱜᱼᱟ ᱱᱟᱦᱟᱜ ᱠᱤᱱ᱾ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱷᱩᱰ ᱠᱳᱨᱴ᱾ ᱟᱨ ᱱᱚᱰᱮ ᱱᱚᱜᱼᱚᱭ ᱛᱟᱨᱟ ᱧᱮᱞ ᱯᱮ, ᱯᱷᱩᱰ ᱠᱳᱨᱴ ᱱᱚᱜᱼᱚᱭ ᱱᱚᱝᱠᱟ ᱢᱮᱱᱟᱜᱼᱟ, ᱱᱚᱜᱼᱚᱭ ᱱᱚᱝᱠᱟ ᱯᱩᱨᱟᱹ᱾ ᱱᱚᱛᱮ ᱨᱮ ᱠᱤᱱ ᱩᱱᱤ᱾ ᱟᱫᱚ ᱨᱮᱥᱴᱩᱨᱮᱱᱴ ᱠᱟᱱᱟ᱾ ᱧᱮᱞ ᱫᱟᱲᱮᱭᱟᱜ ᱠᱟᱱᱟ ᱨᱮᱥᱴᱩᱨᱮᱱᱴ, ᱱᱚᱣᱟ ᱫᱚ ᱱᱟᱦᱟᱜ, ᱱᱚᱣᱟ ᱫᱚ ᱯᱷᱩᱰ ᱠᱳᱨᱴ ᱨᱮᱥᱴᱩᱨᱮᱱᱴ ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱣᱟ ᱵᱷᱤᱛᱨᱤ ᱨᱮ ᱢᱮᱱᱟᱜᱼᱟ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱨᱮ ᱦᱟᱡᱵᱮᱱᱰ ᱛᱟᱹᱠᱤᱱ ᱢᱮᱱᱟᱜ ᱠᱤᱱᱟ᱾ ᱦᱮᱸ, ᱦᱮᱸ, ᱠᱟᱱᱟᱞᱤᱧ᱾ ᱣᱮᱴ ᱟᱠᱟᱫ ᱠᱤᱱᱟ ᱱᱟᱦᱟᱜ ᱞᱤᱧ, ᱩᱱᱠᱤᱱ ᱤᱨᱤᱞ ᱠᱩᱲᱤ ᱛᱟᱹᱠᱤᱱ ᱦᱚᱸ ᱟᱹᱣᱨᱤ ᱠᱤᱱ ᱦᱤᱡᱩᱜᱼᱟ ᱱᱟᱦᱟᱜ᱾ ᱦᱮᱡ ᱞᱮᱱᱠᱷᱟᱱ ᱱᱟᱦᱟᱜ ᱚᱨᱰᱟᱨ ᱱᱟᱦᱟᱜ ᱞᱮ ᱮᱢᱟ᱾ ᱱᱚᱣᱟ ᱦᱳᱴᱮᱞ ᱵᱷᱤᱛᱨᱤ ᱨᱮᱫᱚ ᱚᱠᱚᱭ ᱦᱚᱸ ᱵᱟᱹᱪᱩᱜ ᱠᱚᱣᱟ᱾ ᱟᱨ ᱵᱟᱦᱨᱮ ᱨᱮ ᱡᱟᱦᱟᱸ ᱠᱚ ᱯᱩᱨᱟᱹ ᱠᱚ ᱵᱷᱤᱲ ᱟᱠᱟᱱᱟ, ᱫᱩᱲᱩᱵ ᱡᱟᱭᱜᱟ ᱦᱚᱸ ᱵᱟᱢ ᱧᱟᱢ ᱫᱟᱲᱮᱭᱟᱜᱼᱟ᱾ ᱱᱚᱰᱮ ᱫᱚ ᱢᱤᱫᱴᱟᱝ ᱦᱚᱸ ᱦᱚᱲ ᱵᱟᱹᱪᱩᱜ ᱠᱚᱣᱟ, ᱧᱮᱞ ᱫᱟᱲᱮᱭᱟᱜ ᱠᱟᱱᱟ ᱯᱮ᱾ ᱟᱞᱮ ᱢᱮᱱᱟᱜ ᱞᱮᱭᱟ ᱟᱨ ᱚᱸᱰᱮ ᱢᱮᱱᱟᱜ ᱠᱚᱣᱟ, ᱟᱨ ᱱᱚᱰᱮ ᱱᱟᱜ ᱚᱸᱰᱮ ᱢᱮᱱᱟᱜ ᱠᱚᱣᱟ, ᱯᱮᱭᱟ ᱯᱷᱮᱢᱮᱞᱤ ᱜᱮ ᱢᱮᱱᱟᱜ ᱠᱚᱣᱟ, ᱟᱨ ᱪᱮᱫ ᱦᱚᱸ ᱪᱤᱞᱤ ᱦᱚᱸ ᱵᱟᱹᱪᱩᱜ ᱠᱚᱣᱟ᱾ ᱟᱨ ᱩᱱᱠᱤᱱ ᱠᱤᱱ ᱦᱤᱡᱩᱜ ᱠᱟᱱᱟ ᱛᱟᱞᱮ, ᱧᱮᱞ ᱫᱟᱲᱮᱭᱟᱠᱤᱱ ᱯᱮ᱾ ᱯᱞᱮᱴ ᱯᱚᱠᱤᱵᱩ᱾ ᱥᱮᱴᱮᱨ ᱮᱱᱟ ᱠᱤᱱ᱾ ᱥᱩᱯ ᱠᱟᱱᱟ ᱱᱚᱣᱟ ᱫᱚ᱾ ଚିକେନ ଟିକ୍କା। ଏଇଟା ଚିକେନ ଟିକ୍କା। ଚିକେନ ଟିକ୍କା। ଆଚ୍ଛା। ᱯᱚᱱᱤᱨ ᱴᱤᱠᱠᱟ᱾ ᱢᱳᱢᱳ ᱧᱮᱞ ᱫᱟᱲᱮᱭᱟᱜ ᱠᱟᱱᱟ ᱯᱮ᱾ ᱱᱚᱰᱮ ᱡᱚᱛᱚ ᱦᱚᱲ ᱡᱚᱢ ᱪᱟᱹᱞᱩ ᱟᱠᱟᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱱᱚᱰᱮ ᱮᱢ ᱦᱩᱭ ᱟᱠᱟᱱᱟ ᱡᱚᱢ᱾ ᱛᱚ ᱥᱟᱞᱟᱰ ᱢᱮᱱᱟᱜᱼᱟ, ᱥᱟᱞᱟᱰ ᱠᱚ ᱡᱚᱛᱚ ᱯᱨᱚᱠᱟᱨ᱾ ᱦᱟᱡᱵᱮᱱᱰ ᱛᱤᱠᱤᱱ ᱠᱤᱱ ᱤᱫᱤᱭᱟ᱾ ᱟᱨ ᱱᱤᱥᱤ, ଏଟା ଚିକେନ ସାଲାଡ। ଏଠି ଟିକେ। ଏଟା ଲେମ୍ବୁ, ଲେମ୍ବୁ। ଦିଅ ଗୋଟେ ଦିଅ। ᱢᱚᱴᱚᱱ ᱱᱚᱰᱮ ᱢᱮᱱᱟᱜᱼᱟ᱾ ᱱᱚᱰᱮ ᱪᱤᱠᱮᱱ ᱵᱤᱨᱭᱟᱱᱤ ᱢᱮᱱᱟᱜᱼᱟ, ᱤᱧᱟᱹᱜ ᱯᱷᱮᱵᱟᱨᱮᱴ ᱪᱤᱠᱮᱱ ᱵᱤᱨᱭᱟᱱᱤ᱾ ᱥᱳᱱᱩ, ଏଠି ବାଢ଼। ଚିକେନ ବିରିୟାନୀ ଦିଅ। ଅଳ୍ପ ଦିଅ, ଅଳ୍ପ। ପିସ୍ ଦେବେ? ନା, ପିସ୍। ଖାଲି ରାଇସ୍? ହଁ। ବାସ୍, ବାସ୍। ତୁମେ ନେବ? ନା, ମୁଁ ନେବିନି। ମୋତେ ମଟନ୍ ଆଉ ନାହିଁ। ମଟନ୍ ଅଛି ନା? ମଟନ୍ ଅଛି, ମଟନ୍। ଏଇଟା ଚିକେନ୍। ନାଇଁ, ନାଇଁ, ଦଉଛି ତ, ଚିକେନ୍। ଏ ମଟନ୍। ମଟନ୍ ଦେଇଦିଅ। ଆଳୁ ଦେବି? ଏଇଠି ଦେଇଦିଅ। ᱪᱟᱞ ᱥᱟ᱾ ᱤᱫᱤ ᱦᱩᱭᱱᱟ, ᱱᱚᱜᱼᱚᱭ ᱛᱚᱨᱟ ᱧᱮᱞ ᱯᱮ᱾ ᱱᱚᱰᱮ ᱫᱚ ᱢᱤᱴᱷᱟ ᱡᱚᱛᱚ ᱫᱚᱦᱚ ᱟᱠᱟᱱᱟ, ᱧᱮᱞ ᱫᱟᱲᱮᱭᱟᱜ ᱠᱟᱱᱟ ᱯᱮ, ᱢᱤᱴᱷᱟ ᱟᱨ ᱱᱚᱛᱮ ᱫᱚ ᱯᱟᱯᱚᱲ ᱠᱚ ᱢᱮᱱᱟᱜᱼᱟ, ᱠᱷᱤᱨᱤ ᱢᱮᱱᱟᱜᱼᱟ᱾ ᱟᱹᱜᱩ ᱟᱠᱟᱫᱼᱟ ᱴᱩᱭᱤᱝᱠᱮᱞ, ᱪᱮᱫ ᱪᱮᱫ ᱠᱚ ᱧᱮᱞ ᱫᱟᱲᱮᱭᱟᱜ ᱠᱟᱱᱟ ᱯᱮ᱾ ବିରିୟାନୀ, ଲେମ୍ବୁ, ମିଠା। ଆଉ ଗୋଟେ ବାନାନା ଟଫଲ୍ ଆଣିଛି, ଆଉ ଗୋଟେ ଚକୋଲେଟ୍ ର ଫ୍ଲେଭର ଆସିଛି। କ'ଣ ଆଣିକି ଆସିଲ? ᱱᱤᱥᱤ, ᱪᱮᱫ ᱮᱢ ᱟᱹᱜᱩ ᱠᱮᱜᱼᱟ? ᱤᱧ ᱫᱚ ᱯᱷᱨᱩᱴ ᱯᱩᱰᱤᱝ ᱤᱧ ᱟᱹᱜᱩ ᱟᱠᱟᱫᱼᱟ ᱟᱨ ᱴᱨᱚᱯᱷᱞᱥ ᱵᱟᱨᱭᱟ ᱵᱟᱨᱭᱟ᱾ ᱟᱪᱪᱷᱟ, ᱟᱢᱟᱜ ᱪᱮᱫ? ᱟᱡᱟᱜ ᱫᱚ ᱟᱹᱰᱤ ᱜᱟᱱ᱾ ᱫᱚᱦᱤ ᱵᱚᱨᱟ, ᱫᱚᱦᱤ ᱵᱚᱨᱟ᱾ ᱫᱚᱦᱤ ᱵᱚᱨᱟ᱾ ᱟᱨ ᱴᱩᱭᱤᱝᱠᱮᱞᱟᱜ ᱧᱮᱞ ᱯᱮ, ᱪᱟᱣᱢᱤᱱ, ᱵᱤᱨᱭᱟᱱᱤ, ᱯᱟᱯᱚᱲ᱾ ᱟᱨ ᱱᱚᱜᱼᱚᱭ ᱛᱚᱨᱟ ᱟᱭᱤᱥᱠᱨᱤᱢ ᱠᱚ ᱛᱟᱭ᱾ ᱫᱚ ᱮᱱᱮᱡ ᱡᱚᱝ ᱠᱟᱱᱟᱭ ᱦᱟᱱᱛᱮ ᱱᱟᱛᱮ ᱜᱚᱴᱟ ᱮᱱᱟᱝ ᱠᱷᱚᱱᱟᱜ᱾ Thums Up, masala cold drink. तू ही नहीं ड्रिंक। नहीं। फोन दे दे, फोन दे दे, फोन। ᱱᱚᱰᱮ ᱠᱷᱚᱱ ᱞᱮ ᱚᱰᱚᱠᱚᱜ ᱠᱟᱱᱟ ᱨᱮᱥᱴᱩᱨᱮᱱᱴ ᱠᱷᱚᱱᱟᱜ, ᱟᱨ ᱱᱚᱰᱮ ᱥᱟᱣᱩᱱᱰ ᱟᱸᱡᱚᱢᱮᱫᱼᱟ ᱯᱮ᱾ ᱟᱨ ᱱᱤᱛᱚᱝ ᱰᱤᱱᱟᱨ ᱵᱟᱲᱟ ᱦᱩᱭ ᱠᱟᱛᱮ ᱱᱤᱛᱚᱜ ᱫᱚ ᱚᱰᱚᱠᱚᱜ ᱠᱟᱱᱟᱞᱮ ᱚᱲᱟᱜ ᱜᱮ ᱡᱚᱛᱚ ᱦᱚᱲ᱾ ᱩᱱᱠᱩ ᱢᱳᱵᱟᱭᱤᱞ ᱧᱮᱧᱮᱞ ᱛᱮᱜᱮ ᱪᱟᱞᱟᱜ ᱠᱟᱱᱟᱭ᱾ ᱟᱨ ᱱᱚᱰᱮᱱᱟᱜ ᱞᱟᱭᱤᱴ ᱧᱮᱞ ᱯᱮ ᱪᱮᱫ ᱞᱮᱠᱟ ᱠᱚ ᱡᱩᱞ ᱟᱠᱟᱫᱼᱟ ᱯᱩᱨᱟᱹ᱾ ᱱᱚᱜᱼᱚᱭ ᱱᱚᱝᱠᱟ᱾ ᱟᱨ ᱡᱚᱛᱚ ᱦᱚᱲ ᱢᱮᱱᱟᱜ ᱞᱮᱭᱟ ᱱᱤᱛᱚᱝ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱱᱟᱜ ᱞᱤᱧ ᱮᱱᱰᱮᱜᱼᱟ᱾ ᱛᱚ ᱚᱠᱚᱭ ᱠᱚ ᱱᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱛᱮᱦᱮᱧ ᱞᱟᱹᱜᱤᱫ ᱛᱮ ᱡᱚᱛᱚ ᱠᱚ ᱵᱟᱭ ᱟᱨ ᱡᱚᱦᱟᱨ, ᱜᱩᱰ ᱱᱟᱭᱤᱴ᱾